ᱦᱟᱸᱜ ᱤᱧ ᱜᱤᱧ ᱚᱞ ᱟᱠᱟᱫᱼᱟ ᱱᱚᱣᱟ ᱥᱮᱨᱮᱧ ᱫᱚ ᱦᱟᱸᱜ᱾ ᱟᱨᱮ ᱵᱷᱟᱭ, ᱵᱟᱢ ᱠᱩᱥᱤᱭᱟᱭ ᱠᱟᱱᱟ, ᱟᱞᱚᱢ ᱨᱚᱲᱟᱭ᱾ ᱠᱟᱛᱷᱟ ᱫᱚ ᱯᱚᱨᱤᱥᱠᱟᱨ ᱠᱟᱱᱟ, ᱵᱟᱢ ᱠᱩᱥᱤᱭᱟᱭ ᱠᱟᱱᱟ, ᱟᱞᱚᱢ ᱨᱚᱲᱟᱭᱟ, ᱮᱴᱟᱜ ᱠᱩᱲᱤ ᱢᱮᱱᱟᱜ ᱠᱚᱣᱟ᱾ ᱵᱷᱳᱥᱲᱤ ᱪᱳᱫ, ᱟᱢ ᱫᱚ ᱟᱨᱦᱚᱸ ᱪᱮᱫ ᱠᱷᱟᱹᱛᱤᱨ ᱛᱮ ᱟᱢ ᱫᱚ ᱩᱱᱤ ᱫᱚᱢ ᱢᱚᱡᱽᱵᱩᱨ ᱠᱮᱫᱮᱭᱟ ᱡᱤᱣᱤ ᱟᱞᱟᱭ ᱞᱟᱹᱜᱤᱫ ᱛᱮᱫᱚ? ᱡᱟᱦᱟᱸ ᱞᱮᱠᱟ ᱯᱷᱳᱱ ᱨᱮ ᱠᱟᱛᱷᱟ ᱜᱟᱯᱟᱞᱢᱟᱨᱟᱣ ᱟᱸᱡᱚᱢᱚᱜ ᱠᱟᱱᱟ, ᱯᱟᱹᱦᱤᱞ ᱠᱞᱤᱯ ᱨᱮ ᱡᱟᱦᱟᱸ ᱢᱤᱫᱴᱟᱝ ᱵᱷᱳᱥᱲᱤ ᱪᱳᱫ ᱯᱮ ᱧᱮᱞ ᱠᱮᱫᱮᱭᱟ, ᱵᱷᱳᱥᱲᱤ ᱵᱟᱞᱟ ᱯᱮ ᱧᱮᱞ ᱠᱮᱫᱮᱭᱟ, ᱡᱟᱦᱟᱸᱭ ᱠᱷᱟᱹᱛᱤᱨ ᱛᱮ ᱮᱠᱴᱟᱨ ᱚᱧᱡᱚᱞᱤ ᱦᱟᱸᱥᱫᱟ ᱡᱤᱣᱤ ᱟᱞᱟᱭ ᱠᱮᱫᱟ᱾ ᱱᱤᱭᱟᱹ ᱚᱠᱛᱚ ᱨᱮ, ᱱᱤᱭᱟᱹ ᱥᱚᱢᱚᱭ ᱨᱮ ᱚᱧᱡᱚᱞᱤ ᱦᱟᱸᱥᱫᱟ ᱟᱵᱚ ᱠᱚ ᱛᱟᱞᱟᱨᱮ ᱵᱟᱹᱱᱩᱭᱟ, ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱢᱮᱱᱠᱷᱟᱱ ᱚᱧᱡᱚᱞᱤ ᱦᱟᱸᱥᱫᱟ ᱡᱤᱣᱤ ᱟᱞᱟᱭ ᱨᱮᱱᱟᱜ ᱨᱤᱡᱮᱱ ᱪᱮᱫ ᱠᱟᱱᱟ? ᱪᱮᱫ ᱠᱷᱟᱹᱛᱤᱨ ᱛᱮ ᱡᱤᱣᱤ ᱟᱞᱟᱭ ᱠᱮᱫᱟ? ᱩᱱᱤᱭᱟᱜ ᱪᱮᱫ ᱮᱢᱚᱱ ᱚᱥᱩᱵᱤᱫᱷᱟ ᱦᱩᱭᱱᱟ? ᱪᱮᱫ ᱵᱤᱯᱚᱫ ᱦᱩᱭᱱᱟ? ᱢᱚᱱ ᱨᱮ ᱚᱠᱟ ᱴᱷᱮᱡ ᱡᱩᱛ ᱵᱟᱭ ᱟᱹᱭᱠᱟᱹᱣ ᱞᱮᱫᱟ, ᱩᱱᱤ ᱡᱤᱣᱤ ᱟᱞᱟᱭ ᱞᱟᱹᱜᱤᱫ ᱛᱮ ᱢᱚᱡᱽᱵᱩᱨ ᱮᱱᱟ? ᱪᱮᱫᱟᱜ? ᱪᱮᱫ ᱠᱷᱟᱹᱛᱤᱨ? ᱤᱧ ᱱᱚᱣᱟ ᱠᱟᱛᱷᱟ ᱜᱤᱧ ᱞᱟᱹᱭ ᱯᱮᱭᱟ, ᱱᱚᱣᱟ ᱠᱟᱛᱷᱟ ᱜᱤᱧ ᱵᱟᱲᱟᱭ ᱦᱚᱪᱚ ᱯᱮᱭᱟ᱾ ᱠᱟᱨᱚᱱ ᱡᱟᱦᱟᱸ ᱯᱟᱹᱦᱤᱞ ᱠᱞᱤᱯ ᱨᱮ ᱵᱷᱳᱥᱲᱤ ᱵᱟᱞᱟ ᱵᱚᱱ ᱧᱮᱞ ᱠᱮᱫᱮᱭᱟ, ᱱᱩᱭ ᱵᱷᱳᱥᱲᱤ ᱵᱟᱞᱟᱣᱟᱜ ᱧᱩᱛᱩᱢ ᱫᱚ ᱦᱩᱭᱩᱜ ᱠᱟᱱᱟ ᱚᱥᱳᱠ ᱠᱩᱢᱟᱨ ᱴᱩᱰᱩ᱾ ᱦᱮᱸ ᱜᱟᱛᱮ ᱠᱚ, ᱡᱟᱦᱟᱸ ᱫᱚ ᱢᱤᱫᱴᱟᱝ ᱪᱮᱱᱮᱞ ᱨᱮᱱ ᱳᱱᱟᱨ ᱦᱚᱸ ᱠᱟᱱᱟᱭ, ᱯᱨᱚᱰᱭᱩᱥᱟᱨ ᱦᱚᱸ ᱠᱟᱱᱟᱭ, ᱡᱟᱦᱟᱸ ᱪᱮᱱᱮᱞ ᱨᱮᱱᱟᱜ ᱧᱩᱛᱩᱢ ᱠᱟᱱ ᱛᱟᱭᱟ ᱥᱤᱵᱤᱞ ᱠᱟᱛᱷᱟ ᱯᱨᱚᱰᱟᱠᱥᱚᱱ᱾ ᱦᱮᱸ ᱜᱟᱛᱮ ᱠᱚ, ᱥᱤᱵᱤᱞ ᱠᱟᱛᱷᱟ ᱯᱨᱚᱰᱟᱠᱥᱚᱱ ᱪᱮᱱᱮᱞ ᱨᱮ ᱵᱷᱤᱡᱤᱴ ᱠᱟᱛᱮ ᱟᱯᱮ ᱯᱮ ᱧᱮᱞ ᱫᱟᱲᱮᱭᱟᱜᱼᱟ ᱱᱩᱭ ᱵᱷᱩᱥᱲᱤ ᱵᱟᱞᱟᱣᱟᱜ ᱠᱟᱨᱛᱩᱵ, ᱡᱮ ᱵᱚᱞᱮ ᱚᱧᱡᱚᱞᱤ ᱦᱟᱸᱥᱫᱟ ᱥᱟᱶᱛᱮ ᱚᱠᱟ ᱞᱮᱠᱟ ᱥᱤᱵᱤᱞ ᱥᱤᱵᱤᱞ ᱟᱵᱚ ᱠᱚ ᱛᱟᱞᱟᱨᱮ film, short film, album shooting ᱟᱠᱟᱫ ᱟᱭ᱾ ᱢᱤᱫ ᱥᱟᱶᱛᱮ ᱢᱮᱱᱟᱜ ᱠᱚᱣᱟ, ᱢᱤᱫ ᱥᱟᱶᱛᱮ ᱠᱚ ᱛᱟᱦᱮᱱ ᱠᱟᱱ ᱛᱟᱦᱮᱱᱟ᱾ ᱟᱨ ᱛᱮᱦᱮᱧ ᱚᱧᱡᱚᱞᱤ ᱦᱟᱸᱥᱫᱟ ᱛᱮᱦᱮᱧ ᱵᱟᱝᱢᱟ ᱱᱚᱝᱠᱟ ᱵᱟᱲᱟᱭᱚᱜ ᱠᱟᱱᱟ, ᱱᱩᱭ ᱠᱷᱟᱹᱛᱤᱨ ᱛᱮᱭ ᱥᱩᱥᱟᱭᱤᱰ ᱠᱮᱫᱟ᱾ ᱛᱚ ᱪᱮᱫ ᱠᱟᱨᱚᱱ ᱠᱟᱱᱟ ᱚᱱᱟ? ᱱᱩᱭ ᱠᱷᱟᱹᱛᱤᱨ ᱛᱮ ᱢᱟᱭ ᱥᱩᱥᱟᱭᱤᱰ ᱠᱮᱫᱟ, ᱢᱟᱱᱟᱣ ᱱᱟᱹᱧ, ᱱᱩᱭ ᱠᱷᱟᱹᱛᱤᱨ ᱛᱮ ᱯᱟᱹᱥᱤ ᱜᱚᱡ ᱮᱱᱟ, ᱢᱟᱱᱟᱣ ᱱᱟᱵᱚᱱ᱾ ᱢᱮᱱᱠᱷᱟᱱ ᱟᱥᱚᱞ ᱠᱟᱨᱚᱱ ᱫᱚ ᱚᱠᱟ ᱴᱷᱮᱡ? ᱠᱟᱨᱚᱱ ᱵᱟᱝ ᱛᱟᱦᱮᱱ ᱠᱷᱟᱡ ᱛᱤᱥ ᱦᱚᱸ ᱵᱟᱭ ᱛᱚᱞ ᱜᱚᱡᱚᱜᱼᱟ, ᱛᱤᱥ ᱦᱚᱸ ᱵᱟᱭ ᱯᱟᱹᱥᱤ ᱜᱚᱡᱚᱜᱼᱟ, ᱛᱤᱥ ᱦᱚᱸ ᱵᱟᱭ ᱥᱩᱥᱟᱭᱤᱰᱟ, ᱦᱮᱸ ᱥᱮ ᱵᱟᱝ? ᱛᱮᱦᱮᱧ ᱚᱱᱟ ᱠᱟᱨᱚᱱ ᱜᱤᱧ ᱞᱟᱹᱭ ᱯᱮᱭᱟ ᱜᱟᱛᱮ ᱠᱚ, ᱟᱯᱮ ᱯᱮ ᱵᱩᱡᱷᱟᱹᱣ ᱧᱟᱢ ᱫᱟᱲᱮᱭᱟᱜᱼᱟ ᱟᱯᱮ ᱠᱚ ᱛᱟᱞᱟᱨᱮ ᱥᱟᱹᱨᱤ ᱡᱤᱱᱤᱥ ᱪᱮᱫ ᱠᱟᱱᱟ, ᱚᱱᱟ ᱠᱩᱨᱩᱢᱩᱴᱩᱭ ᱫᱟᱹᱧ ᱥᱚᱫᱚᱨ ᱞᱟᱹᱜᱤᱫ ᱛᱮ, ᱢᱮᱱᱠᱷᱟᱱ ᱟᱯᱮ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱥᱜᱩᱰᱩ ᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱢ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱞᱮᱠᱟᱱᱟᱜ ᱵᱷᱤᱰᱤᱭᱳ ᱠᱟᱱᱟ, ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱡᱟᱦᱟᱸ ᱯᱟᱹᱦᱤᱞ ᱨᱮ ᱩᱱᱤ ᱵᱷᱳᱥᱲᱤ ᱪᱳᱫ ᱵᱚᱱ ᱧᱮᱞ ᱠᱮᱫᱮᱭᱟ ᱢᱤᱫᱴᱟᱝ, ᱡᱮ ᱵᱚᱞᱮ ᱡᱟᱦᱟᱸᱭ ᱠᱷᱟᱹᱛᱤᱨ ᱛᱮ ᱢᱤᱫᱴᱟᱝ ᱢᱟᱹᱭ ᱵᱤᱴᱤ ᱠᱩᱲᱤ ᱜᱤᱫᱽᱨᱟᱹ ᱱᱟᱦᱟᱜ ᱡᱤᱣᱤ ᱟᱞᱟᱭ ᱠᱮᱫ ᱛᱟᱭᱟ, ᱡᱤᱣᱤ ᱪᱟᱞᱟᱣᱮᱱ ᱛᱟᱭᱟ᱾ ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱢᱮᱱᱠᱷᱟᱱ ᱤᱧ ᱞᱟᱹᱭ ᱯᱮ ᱠᱟᱱᱟ, ᱱᱚᱣᱟ ᱨᱮᱱᱟᱜ ᱯᱷᱩᱞ ᱰᱤᱴᱮᱞᱥ ᱠᱮ ᱥᱟᱛᱷ ᱮᱠᱥᱯᱞᱮᱱ ᱟᱵᱚᱱ, ᱯᱷᱩᱞ ᱰᱤᱴᱮᱞᱥ ᱠᱮ ᱥᱟᱛᱷ ᱤᱧ ᱞᱟᱹᱭ ᱟᱵᱚᱱᱟ, ᱵᱩᱡᱷᱟᱹᱣ ᱟᱵᱚᱱᱟᱹᱧ ᱡᱮ ᱵᱚᱞᱮ ᱩᱱᱤ ᱵᱤᱴᱤ ᱜᱤᱫᱽᱨᱟᱹᱣᱟᱜ ᱥᱩᱥᱟᱭᱤᱰ ᱨᱮᱱᱟᱜ ᱠᱟᱨᱚᱱ ᱫᱚ ᱪᱮᱫ ᱠᱟᱱᱟ᱾ ᱠᱷᱟᱹᱞᱤ ᱵᱚᱱ ᱵᱟᱲᱟᱭᱟ ᱩᱱᱤ ᱠᱷᱟᱹᱛᱤᱨ ᱛᱮ, ᱩᱱᱤ ᱠᱷᱟᱹᱛᱤᱨ ᱛᱮ, ᱩᱱᱤ ᱠᱷᱟᱹᱛᱤᱨ ᱛᱮ, ᱢᱮᱱᱠᱷᱟᱱ ᱪᱮᱫ ᱠᱷᱟᱹᱛᱤᱨ ᱛᱮ? ᱩᱱᱤ ᱠᱷᱟᱹᱛᱤᱨ ᱛᱮ ᱢᱟᱭ ᱵᱟᱹᱲᱤᱡ ᱮᱱᱟᱭ, ᱵᱚᱸᱜᱟ ᱛᱟᱞᱟᱭᱮᱱᱟᱭ, ᱚᱱᱟ ᱢᱟ ᱡᱚᱛᱚ ᱦᱚᱲ ᱵᱚᱱ ᱵᱟᱲᱟᱭ ᱜᱮᱭᱟ᱾ ᱢᱮᱱᱠᱷᱟᱱ ᱪᱮᱫ ᱠᱷᱟᱹᱛᱤᱨ ᱛᱮ, ᱪᱮᱫ ᱨᱤᱡᱮᱱ ᱪᱮᱫ ᱠᱟᱱᱟ, ᱪᱮᱫ ᱯᱨᱚᱵᱞᱮᱢ ᱦᱩᱭ ᱞᱮᱱᱟ, ᱩᱱᱠᱤᱱ ᱛᱟᱞᱟᱨᱮ, ᱚᱱᱟ ᱠᱷᱟᱹᱛᱤᱨ ᱛᱮ ᱵᱚᱸᱜᱟ ᱛᱟᱞᱟᱭᱮᱱᱟ᱾ ᱛᱚ ᱚᱱᱟᱜᱤᱧ ᱞᱟᱹᱭ ᱟᱵᱚᱱᱟ᱾ ᱛᱚ ᱤᱧ ᱵᱟᱲᱟᱭ ᱦᱚᱪᱚ ᱯᱮ ᱜᱟᱛᱮ ᱠᱚ, ᱡᱮ ᱵᱚᱞᱮ ᱩᱱᱤ ᱢᱩᱠᱮᱥ ᱠᱩᱢᱟᱨ ᱴᱩᱰᱩ, ᱩᱱᱤ ᱵᱷᱳᱥᱲᱤ ᱣᱟᱞᱟ, ᱟᱨ ᱮᱠᱴᱟᱨ ᱚᱧᱡᱚᱞᱤ ᱦᱟᱸᱥᱫᱟ᱾ ᱚᱧᱡᱚᱞᱤ ᱦᱟᱸᱥᱫᱟ ᱫᱚ ᱱᱟᱦᱟᱜ ᱮᱱᱮ ᱜᱮ ᱧᱮᱞ ᱜᱚᱫ ᱠᱟᱱ ᱛᱟᱦᱮᱱᱟ, ᱡᱟᱦᱟᱸ ᱫᱚ ᱟᱵᱚᱨᱮᱱ ᱨᱚᱵᱤ ᱦᱟᱸᱥᱫᱟ ᱯᱨᱮᱢ ᱫᱟᱫᱟ ᱥᱟᱶᱛᱮ ᱠᱤᱪᱷᱩᱴᱤ ᱮᱞᱵᱟᱢ ᱦᱚᱸᱭ ᱠᱚᱨᱟᱣ ᱪᱩᱠᱟᱹᱣ ᱠᱟᱜᱼᱟ, ᱥᱮ ᱵᱟᱝ ᱠᱤᱪᱷᱩ ᱠᱤᱪᱷᱩ ᱮᱠᱴᱤᱝ ᱦᱚᱸᱭ ᱮᱠᱴᱤᱝ ᱠᱟᱜ ᱛᱟᱦᱮᱱ ᱜᱮᱭᱟ, ᱧᱮᱞ ᱠᱟᱜ ᱜᱮᱭᱟ ᱵᱚᱱ, ᱠᱮᱵᱚᱞᱮ ᱨᱟᱠᱟᱵ ᱜᱚᱫᱚᱜ ᱠᱟᱱ ᱛᱟᱦᱮᱱᱟ᱾ ᱟᱨ ᱡᱚᱛᱚ ᱦᱚᱲᱟᱜ ᱤᱪᱪᱷᱟᱹ ᱢᱮᱱᱟᱜᱼᱟ ᱵᱷᱟᱭ, ᱡᱮᱢᱚᱱ ᱥᱳᱥᱟᱞ ᱢᱤᱰᱤᱭᱟ ᱦᱚᱛᱮᱛᱮ ᱵᱷᱟᱭᱨᱟᱞᱚᱜᱼᱟ ᱵᱚᱱ, ᱥᱮ ᱦᱚᱲ ᱠᱚ ᱧᱮᱞ ᱵᱚᱱᱟ, ᱟᱵᱚᱣᱟᱜ ᱵᱷᱤᱰᱤᱭᱳ ᱠᱚ ᱧᱮᱞᱟ, ᱟᱨ ᱚᱱᱟ ᱦᱚᱛᱮᱛᱮ ᱢᱤᱫ ᱵᱟᱨ ᱯᱚᱭᱥᱟ ᱡᱮᱢᱚᱱ ᱵᱚᱱ ᱤᱱᱠᱟᱢ ᱫᱟᱲᱮᱭᱟᱜ᱾ ᱴᱷᱤᱠ ᱩᱱᱤ ᱢᱚᱫᱽᱫᱷᱮ ᱨᱮᱦᱚᱸ ᱱᱚᱣᱟ ᱜᱮ ᱛᱟᱦᱮᱸ ᱠᱟᱱᱟ, ᱱᱚᱣᱟ ᱜᱮ ᱤᱪᱪᱷᱟ ᱛᱟᱦᱮᱸ ᱠᱟᱱᱟ᱾ ᱢᱮᱱᱠᱷᱟᱱ ᱵᱷᱟᱭᱨᱟᱞ ᱢᱟᱭ ᱵᱷᱟᱭᱨᱟᱞ ᱪᱩᱠᱟᱹᱣ ᱞᱮᱱ ᱜᱮᱭᱟ, ᱢᱮᱱᱠᱷᱟᱱ ᱱᱩᱭ ᱵᱷᱳᱥᱲᱤ ᱪᱳᱫ, ᱡᱟᱦᱟᱸ ᱯᱟᱹᱦᱤᱞ ᱠᱞᱤᱯ ᱨᱮᱵᱚᱱ ᱧᱮᱞ ᱠᱮᱫᱮᱭᱟ, ᱱᱩᱭᱟᱜ ᱠᱟᱞᱟ ᱠᱟᱹᱨᱛᱩᱛ ᱠᱟᱨᱚᱱ ᱛᱮ ᱛᱮᱦᱮᱧ ᱡᱤᱣᱤ ᱪᱟᱞᱟᱣᱮᱱ ᱛᱟᱭᱟ᱾ ᱤᱧ ᱞᱟᱹᱭ ᱯᱮ ᱠᱟᱱᱟ ᱜᱟᱛᱮ ᱠᱚ, ᱱᱩᱠᱤᱱ ᱛᱟᱞᱟᱨᱮ 2022 ᱠᱷᱚᱡ ᱜᱟᱛᱮ ᱫᱩᱞᱟᱹᱲ ᱛᱟᱦᱮᱸ ᱠᱟᱱᱟ᱾ ᱱᱟᱦᱟᱜ 2025 ᱪᱟᱞᱟᱜ ᱠᱟᱱᱟ ᱱᱤᱛᱚᱝ᱾ ᱵᱟᱝᱢᱟ ᱱᱚᱝᱠᱟ ᱵᱟᱲᱟᱭᱚᱜ ᱠᱟᱱᱟ ᱜᱟᱛᱮ ᱠᱚ, ᱡᱮ ᱵᱚᱞᱮ ᱱᱩᱭ ᱚᱧᱡᱚᱞᱤ ᱦᱟᱸᱥᱫᱟᱣᱟᱜ ᱢᱤᱫᱴᱟᱝ ᱵᱷᱤᱰᱤᱭᱳ, ᱡᱟᱦᱟᱸ ᱫᱚ ᱱᱟᱝᱜᱟ ᱵᱷᱤᱰᱤᱭᱳ, ᱡᱟᱦᱟᱸ ᱫᱚ ᱰᱟᱸᱰᱟ ᱠᱷᱚᱡ ᱞᱟᱛᱟᱨ ᱫᱷᱟᱹᱨᱤᱡ ᱛᱮ ᱠᱳᱱᱳ ᱠᱤᱪᱨᱤᱡ ᱜᱮ ᱵᱟᱹᱱᱩᱜ ᱛᱟᱭᱟ, ᱱᱚᱝᱠᱟᱱᱟᱜ ᱵᱷᱤᱰᱤᱭᱳ ᱱᱟᱦᱟᱜ ᱵᱷᱟᱭᱨᱟᱞ ᱞᱮᱫᱟ᱾ ᱵᱟᱝᱢᱟ ᱚᱱᱟ ᱵᱷᱤᱰᱤᱭᱳ ᱨᱮ ᱱᱚᱝᱠᱟ ᱧᱮᱞᱚᱜ ᱠᱟᱱᱟ, 7 ᱥᱮᱠᱮᱱᱰ ᱨᱮᱱᱟᱜ ᱵᱷᱤᱰᱤᱭᱳ ᱛᱟᱦᱮᱸ ᱠᱟᱱᱟ᱾ ᱚᱱᱟ ᱵᱷᱤᱰᱤᱭᱳ ᱨᱮ ᱱᱚᱝᱠᱟ ᱧᱮᱞᱚᱜ ᱠᱟᱱᱟ ᱡᱮ ᱵᱚᱞᱮ ᱚᱧᱡᱚᱞᱤ ᱦᱟᱸᱥᱫᱟ ᱫᱚ ᱱᱟᱦᱟᱜ ᱯᱟᱨᱠᱚᱢ ᱨᱮ ᱛᱚᱞ ᱟᱠᱟᱫᱮᱭᱟᱭ᱾ ᱛᱚᱞ ᱠᱟᱛᱮ ᱡᱟ ᱢᱟᱱᱢᱟᱹᱱᱤ ᱪᱮᱠᱟᱣ ᱠᱟᱜᱼᱟ, ᱡᱟ ᱤᱪᱪᱷᱟ ᱡᱟᱦᱟᱸ ᱞᱮᱠᱟᱭ ᱫᱟᱲᱮᱭᱟᱜ ᱚᱱᱠᱟᱭ ᱪᱮᱠᱟᱣ ᱠᱟᱜᱼᱟ, ᱡᱚᱵᱚᱨᱡᱚᱥᱛᱤ ᱠᱟᱛᱮ ᱱᱚᱝᱠᱟᱭ ᱪᱮᱠᱟᱣ ᱠᱟᱜᱼᱟ, ᱵᱤᱨ ᱡᱟᱱᱣᱟᱨ ᱞᱮᱠᱟᱭ ᱠᱟᱹᱢᱤ ᱠᱟᱜᱼᱟ᱾ ᱵᱤᱨ ᱡᱟᱱᱣᱟᱨ ᱡᱟᱦᱟᱸ ᱞᱮᱠᱟ ᱵᱚᱱ ᱧᱮᱞ ᱠᱚᱣᱟ ᱡᱚᱵᱚᱨᱡᱚᱥᱛᱤ ᱠᱚ ᱠᱟᱹᱢᱤᱭᱟ, ᱱᱚᱝᱠᱟ ᱩᱱᱤ ᱚᱧᱡᱚᱞᱤ ᱪᱮᱛᱟᱱ ᱨᱮᱦᱚᱸ ᱱᱚᱝᱠᱟ ᱠᱟᱨᱵᱟᱨᱮ ᱪᱟᱞᱟᱣ ᱠᱟᱜᱼᱟ᱾ ᱞᱟᱹᱭ ᱠᱟᱛᱮ ᱦᱚᱸ ᱟᱹᱰᱤ ᱫᱩᱠ ᱵᱩᱡᱷᱟᱹᱜ ᱠᱟᱱᱟ, ᱠᱟᱨᱚᱱ ᱪᱮᱫᱟᱜ ᱥᱮ ᱱᱩᱭ ᱵᱷᱳᱥᱲᱤ ᱪᱳᱫ ᱡᱟᱦᱟᱸ ᱢᱮᱱᱟᱭᱟ, ᱱᱩᱭ ᱵᱷᱳᱥᱲᱤ ᱪᱳᱫ ᱱᱚᱝᱠᱟᱱ ᱛᱮᱦᱮᱧ ᱱᱚᱣᱟ ᱫᱷᱟᱹᱨᱛᱤ ᱨᱮ ᱪᱚᱞᱚᱱ ᱠᱟᱜᱼᱟ᱾ ᱱᱩᱭ ᱵᱷᱳᱥᱲᱤ ᱪᱳᱫ ᱱᱚᱣᱟ ᱫᱷᱟᱹᱨᱛᱤ ᱨᱮᱜᱮ ᱛᱟᱦᱮᱱ ᱩᱪᱤᱛ ᱫᱚ ᱵᱟᱝ ᱠᱟᱱ ᱛᱟᱭᱟ᱾ ᱟᱨᱮ ᱵᱷᱟᱭ, ᱵᱟᱢ ᱠᱩᱥᱤᱭᱟᱭ ᱠᱟᱱᱟ, ᱟᱞᱚᱢ ᱨᱚᱲᱟᱭ᱾ ᱠᱟᱛᱷᱟ ᱫᱚ ᱯᱚᱨᱤᱥᱠᱟᱨ ᱠᱟᱱᱟ, ᱵᱟᱢ ᱠᱩᱥᱤᱭᱟᱭ ᱠᱟᱱᱟ, ᱟᱞᱚᱢ ᱨᱚᱲᱟᱭᱟ᱾ ᱮᱴᱟᱜ ᱠᱩᱲᱤ ᱢᱮᱱᱟᱜ ᱠᱚᱣᱟ᱾ ᱵᱷᱳᱥᱲᱤ ᱪᱳᱫ, ᱟᱢ ᱫᱚ ᱟᱨᱦᱚᱸ ᱪᱮᱫ ᱠᱷᱟᱹᱛᱤᱨ ᱛᱮ ᱟᱢ ᱫᱚ ᱩᱱᱤ ᱫᱚᱢ ᱢᱚᱡᱽᱵᱩᱨ ᱠᱮᱫᱮᱭᱟ ᱡᱤᱣᱤ ᱟᱞᱟᱭ ᱞᱟᱹᱜᱤᱫ ᱛᱮᱫᱚ? ᱡᱟᱦᱟᱸ ᱞᱮᱠᱟ ᱯᱷᱳᱱ ᱨᱮ ᱠᱟᱛᱷᱟ ᱜᱟᱯᱟᱞᱢᱟᱨᱟᱣ ᱟᱸᱡᱚᱢᱚᱜ ᱠᱟᱱᱟ, ᱠᱚᱞ ᱨᱮᱠᱚᱨᱰᱤᱝ ᱦᱚᱸ ᱢᱮᱱᱟᱜᱼᱟ, ᱟᱸᱡᱚᱢᱟᱵᱚᱱ᱾ ᱡᱟᱦᱟᱸ ᱞᱮᱠᱟ ᱯᱷᱳᱱ ᱨᱮ ᱠᱟᱛᱷᱟ ᱜᱟᱯᱟᱞᱢᱟᱨᱟᱣ ᱟᱸᱡᱚᱢᱚᱜ ᱠᱟᱱᱟ ᱡᱮ ᱵᱚᱞᱮ ᱩᱱᱤ ᱵᱷᱳᱥᱲᱤ ᱵᱟᱞᱟᱭ ᱢᱮᱛᱟᱭ ᱠᱟᱱᱟ ᱚᱧᱡᱚᱞᱤ ᱦᱟᱸᱥᱫᱟ ᱡᱮ ᱵᱚᱞᱮ ᱟᱢ ᱫᱚ ᱡᱤᱣᱤ ᱟᱞᱟᱭ ᱛᱟᱢ, ᱜᱚᱡᱚᱜ ᱢᱮ, ᱪᱮᱫᱟᱜ ᱵᱟᱢ ᱜᱚᱡᱚᱜ ᱠᱟᱱᱟ, ᱱᱚᱝᱠᱟᱱ ᱠᱟᱛᱷᱟᱭ ᱢᱮᱛᱟᱭ ᱠᱟᱱᱟ᱾ ᱥᱯᱚᱥᱴᱚ ᱯᱷᱳᱱ ᱨᱮᱠᱚᱨᱰᱤᱝ, ᱠᱚᱞ ᱨᱮᱠᱚᱨᱰᱤᱝ ᱨᱮ ᱟᱸᱡᱚᱢᱚᱜ ᱠᱟᱱᱟ, ᱵᱩᱡᱷᱟᱹᱣ ᱫᱟᱯᱮ? ᱟᱨ ᱚᱱᱮ ᱡᱮ ᱯᱟᱨᱠᱚᱢ ᱨᱮ ᱛᱚᱞ ᱠᱮᱫᱮᱭᱟ, ᱯᱟᱨᱠᱚᱢ ᱨᱮ ᱛᱚᱞ ᱠᱟᱛᱮ ᱰᱟᱸᱰᱟ ᱠᱷᱚᱡ ᱞᱟᱛᱟᱨ ᱫᱚ ᱜᱚᱴᱟᱭ ᱩᱞᱚᱝᱜᱚ ᱪᱟᱵᱟ ᱠᱮᱫᱮᱭᱟ ᱟᱨ ᱨᱤᱞᱥ ᱮ ᱵᱮᱱᱟᱣ ᱠᱮᱫ ᱛᱟᱭᱟ᱾ ᱴᱷᱤᱠ ᱜᱮᱭᱟ, ᱚᱱᱟ ᱥᱚᱢᱯᱩᱨᱱᱚ ᱰᱤᱴᱮᱞᱥ ᱟᱵᱚ ᱵᱚᱱ ᱵᱩᱡᱷᱟᱹᱣ ᱧᱟᱢ ᱫᱟᱲᱮᱭᱟᱜᱼᱟ, ᱵᱷᱤᱰᱤᱭᱳ ᱢᱩᱪᱟᱹᱫ ᱦᱟᱹᱨᱤᱡ ᱵᱚᱱ ᱧᱮᱞ ᱞᱮᱠᱷᱟᱱ ᱵᱚᱱ ᱵᱩᱡᱷᱟᱹᱣ ᱫᱟᱲᱮᱭᱟᱜᱼᱟ ᱡᱮ ᱱᱚᱝᱠᱟᱭ ᱠᱟᱹᱨᱛᱩᱛ ᱟᱠᱟᱫᱼᱟ᱾ ᱡᱟᱵᱠᱤ ᱚᱱᱟ ᱵᱷᱤᱰᱤᱭᱳ ᱱᱩᱭ ᱚᱧᱡᱚᱞᱤ ᱦᱟᱸᱥᱫᱟᱣᱟᱜ ᱤᱱᱥᱴᱟᱜᱨᱟᱢ ᱨᱮᱜᱮ ᱱᱟᱦᱟᱜ ᱮ ᱯᱳᱥᱴ ᱮᱫ ᱠᱟᱱᱟ᱾ ᱟᱨ ᱡᱟᱵ ᱮ ᱯᱳᱥᱴ ᱮᱫ ᱠᱟᱱᱟ, ᱚᱱᱟ ᱵᱷᱤᱰᱤᱭᱳ ᱵᱷᱟᱭᱨᱟᱞᱚᱜ ᱠᱟᱱᱟ, ᱟᱭᱢᱟ ᱟᱭᱢᱟ ᱦᱚᱲ ᱠᱚ ᱧᱮᱞᱟ᱾ ᱧᱮᱞ ᱠᱟᱛᱮ ᱱᱟᱦᱟᱜ ᱩᱱᱤ ᱡᱟᱦᱟᱸᱭ ᱚᱧᱡᱚᱞᱤ ᱦᱟᱸᱥᱫᱟ ᱮᱠᱴᱟᱨ ᱟᱵᱚᱨᱮᱱ, ᱱᱟᱦᱟᱜ ᱩᱱᱤ ᱞᱟᱡᱟᱣ ᱮᱱᱟ᱾ ᱟᱨᱮ ᱢᱮᱛᱟᱭ ᱠᱟᱱᱟ ᱯᱷᱳᱱ ᱛᱮ, "ᱟᱢ ᱚᱱᱟ ᱵᱷᱤᱰᱤᱭᱳ ᱰᱤᱞᱤᱴ ᱢᱮ᱾" ᱯᱷᱳᱱ ᱨᱮᱠᱚᱨᱰᱤᱝ, ᱠᱚᱞ ᱨᱮᱠᱚᱨᱰᱤᱝ ᱢᱮᱱᱟᱜᱼᱟ, ᱟᱯᱮ ᱟᱸᱡᱚᱢ ᱟᱯᱮ ᱱᱚᱣᱟ ᱵᱷᱤᱰᱤᱭᱳ ᱨᱮᱜᱮ, ᱵᱩᱡᱷᱟᱹᱣ ᱫᱟᱯᱮ? ᱡᱮ ᱵᱚᱞᱮ ᱛᱟᱭᱱᱚᱢ ᱛᱮ ᱚᱱᱮ ᱯᱷᱳᱱ ᱛᱮ ᱢᱮᱛᱟᱭ ᱠᱟᱱᱟ ᱡᱮ ᱵᱚᱞᱮ ᱟᱢ ᱚᱱᱠᱟ ᱵᱷᱤᱰᱤᱭᱳᱢ ᱟᱯᱞᱳᱰ ᱠᱟᱜᱼᱟ, ᱚᱱᱟ ᱵᱷᱤᱰᱤᱭᱳ ᱤᱭᱟᱹᱭ ᱢᱮ, ᱰᱤᱞᱤᱴ ᱢᱮ᱾ ᱛᱚ ᱩᱱᱤ ᱠᱚᱲᱟᱭ ᱚᱱᱠᱟᱭᱮᱫᱟ, ᱟᱢ ᱡᱟᱦᱟᱱᱟᱜ ᱮᱢ ᱪᱮᱠᱟᱭᱟ ᱪᱮᱠᱟᱭ ᱢᱮ, ᱜᱩᱡᱩᱜ ᱮᱢ ᱢᱮᱱᱮᱫ ᱠᱟᱱ ᱛᱟᱦᱮᱱᱟ ᱥᱮ, ᱜᱩᱡᱩᱜ ᱢᱮ, ᱱᱚᱣᱟ ᱠᱟᱛᱷᱟᱭ ᱢᱮᱛᱟᱭ ᱠᱟᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ, ᱥᱯᱚᱥᱴᱚ ᱱᱚᱰᱮ ᱠᱚᱞ ᱨᱮᱠᱚᱨᱰᱤᱝ ᱧᱮᱞᱚᱜᱚᱜ ᱠᱟᱱᱟ, ᱟᱸᱡᱚᱢᱚᱜ ᱠᱟᱱᱟ᱾ ᱟᱨ ᱜᱚᱡᱚᱜ ᱞᱟᱦᱟᱨᱮ, ᱵᱚᱸᱜᱟ ᱛᱟᱞᱟ ᱞᱟᱦᱟᱨᱮ ᱢᱤᱫᱴᱟᱝ ᱱᱳᱴᱤᱥ, ᱢᱤᱫᱴᱟᱝ ᱵᱩᱠ ᱨᱮ ᱱᱟᱦᱟᱜ ᱟᱭᱟᱜ ᱪᱮᱫ ᱪᱮᱫ ᱠᱚ ᱜᱷᱚᱴᱚᱱᱟ ᱜᱷᱚᱴᱟᱣ ᱠᱟᱱᱟ, ᱩᱱᱤ ᱠᱚᱲᱟ, ᱩᱱᱤ ᱡᱟᱦᱟᱸᱭ ᱵᱷᱳᱥᱲᱤ ᱵᱟᱞᱟ ᱵᱚᱱ ᱧᱩᱢ ᱠᱮᱫᱮᱭᱟ, ᱢᱩᱠᱮᱥ ᱠᱩᱢᱟᱨ ᱴᱩᱰᱩ, ᱩᱱᱤ ᱥᱟᱶᱛᱮ ᱛᱤᱱᱟᱹᱜ ᱥᱟᱞ ᱠᱷᱚᱱ ᱛᱤᱱᱟᱹᱜ ᱥᱟᱞ ᱫᱷᱟᱹᱨᱤᱡ ᱜᱟᱛᱮ ᱛᱟᱦᱮᱸ ᱠᱟᱱᱟ, ᱚᱠᱟ ᱚᱠᱟ ᱰᱮᱴ ᱨᱮ ᱪᱮᱫ ᱠᱚᱠᱤᱱ ᱪᱤᱠᱟᱹᱣ ᱠᱟᱜᱼᱟ, ᱛᱤᱱᱟᱹᱜ ᱫᱷᱟᱹᱨᱤᱡ ᱪᱮᱫ ᱠᱤᱱ ᱪᱤᱠᱟᱹ ᱞᱮᱫᱟ, ᱥᱟᱱᱟᱢ ᱠᱤᱪᱷᱩ ᱚᱱᱟ ᱢᱤᱫᱴᱟᱝ ᱱᱳᱴᱤᱥ ᱠᱟᱜᱚᱡᱽ ᱨᱮ ᱚᱞ ᱠᱟᱛᱮ ᱵᱚᱸᱜᱟ ᱛᱟᱞᱟᱣ ᱠᱟᱱᱟ, ᱜᱚᱡ ᱟᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱟᱦᱚᱞᱮ ᱛᱤᱱᱟᱹᱜ ᱫᱩᱠ ᱠᱟᱛᱮ ᱩᱱᱤ ᱜᱚᱡ ᱟᱠᱟᱱᱟ, ᱩᱱᱤ ᱟᱹᱰᱤ ᱫᱩᱠ ᱮ ᱟᱹᱭᱠᱟᱹᱣ ᱠᱟᱜᱼᱟ ᱢᱚᱱᱨᱮ, ᱚᱱᱟ ᱠᱷᱟᱹᱛᱤᱨ ᱛᱮᱜᱮ ᱵᱚᱸᱜᱟ ᱛᱟᱞᱟᱭᱮᱱᱟ᱾ ᱡᱮ ᱵᱚᱞᱮ ᱩᱱᱤ ᱱᱟᱝᱜᱟ ᱚᱵᱚᱥᱛᱷᱟ ᱨᱮ ᱪᱮᱫᱟᱜ ᱵᱷᱤᱰᱤᱭᱳ ᱠᱮᱯᱪᱟᱨ ᱠᱮᱫ ᱛᱟᱭᱟ ᱟᱨᱮ ᱵᱷᱟᱭᱨᱟᱞ ᱠᱮᱫ ᱛᱟᱭᱟ? ᱛᱚ ᱱᱚᱣᱟ ᱠᱟᱱ ᱜᱮᱭᱟ ᱠᱟᱨᱚᱱ᱾ ᱦᱮᱸ ᱜᱟᱛᱮ ᱠᱚ, ᱱᱚᱣᱟ ᱠᱟᱨᱚᱱᱟᱜ ᱛᱮᱜᱮ ᱟᱵᱚ ᱠᱚ ᱛᱟᱞᱟᱨᱮ ᱱᱤᱭᱟᱹ ᱥᱚᱢᱚᱭ ᱨᱮ, ᱱᱤᱭᱟᱹ ᱚᱠᱛᱚ ᱨᱮ ᱵᱟᱹᱱᱩᱭᱟ ᱚᱧᱡᱚᱞᱤ ᱦᱟᱸᱥᱫᱟ ᱫᱚ, ᱡᱮ ᱵᱚᱞᱮ ᱟᱭᱟᱜ ᱡᱟᱦᱟᱸ ᱱᱟᱝᱜᱟ ᱯᱷᱳᱴᱳ, ᱰᱟᱸᱰᱟ ᱠᱷᱚᱱ ᱞᱟᱛᱟᱨ ᱦᱟᱹᱨᱤᱡ ᱛᱮ ᱠᱳᱱᱳ ᱠᱤᱪᱨᱤᱡ ᱵᱟᱝ ᱛᱟᱦᱮᱸ ᱠᱟᱱᱟ, ᱩᱞᱚᱝᱜᱟ ᱡᱟᱦᱟᱸ ᱫᱚᱵᱚᱱ ᱢᱮᱛᱟᱣᱟᱜ ᱠᱟᱱ, ᱩᱞᱚᱝᱜᱟ ᱪᱟᱵᱟ ᱞᱮᱫᱮᱭᱟᱭ, ᱚᱱᱟ ᱛᱟᱭᱚᱢᱮ ᱛᱚᱞ ᱞᱮᱫᱮᱭᱟ ᱯᱟᱨᱠᱚᱢ ᱨᱮ, ᱚᱱᱟ ᱛᱟᱭᱚᱢ ᱵᱷᱤᱰᱤᱭᱳ ᱥᱩᱴ ᱠᱟᱛᱮ ᱤᱱᱥᱴᱟᱜᱨᱟᱢ ᱨᱮ ᱟᱲᱟᱜ ᱠᱟᱜ ᱛᱟᱭᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟᱱ ᱵᱷᱳᱥᱲᱤ ᱪᱳᱫ ᱵᱟᱞᱟ ᱦᱚᱲ ᱠᱟᱱᱟᱭ ᱱᱩᱭ? ᱵᱩᱡᱷᱟᱹᱣ ᱫᱟᱲᱮᱭᱟᱜ ᱠᱟᱱᱟ ᱯᱮ? ᱚᱱᱟ ᱠᱚᱞ ᱨᱮᱠᱚᱨᱰᱤᱝ ᱦᱚᱸᱵᱚᱱ ᱟᱸᱡᱚᱢᱟ, ᱚᱱᱟ ᱡᱟᱦᱟᱸ ᱠᱤᱱ ᱠᱟᱛᱷᱟᱣ ᱠᱟᱱᱟ, ᱡᱟᱦᱟᱸ ᱠᱤᱱ ᱜᱟᱯᱟᱞᱢᱟᱨᱟᱣ ᱠᱟᱱᱟ, ᱟᱨ ᱡᱟᱦᱟᱸ ᱠᱟᱜᱚᱡᱽ ᱨᱮ ᱚᱞ ᱦᱚᱴᱚ ᱠᱟᱜᱼᱟ, ᱚᱱᱟ ᱦᱚᱸᱵᱚᱱ ᱟᱸᱡᱚᱢᱟ᱾ ᱥᱟᱹᱨᱤᱜᱮ ᱱᱚᱣᱟ ᱠᱚ ᱠᱟᱛᱷᱟ ᱟᱸᱡᱚᱢ ᱠᱟᱛᱮ, ᱥᱮ ᱩᱱᱤ ᱥᱤᱵᱤᱞ ᱠᱟᱛᱷᱟ ᱯᱨᱚᱰᱟᱠᱥᱚᱱ ᱨᱮᱱ ᱵᱷᱳᱥᱲᱤ ᱵᱟᱞᱟ ᱢᱩᱠᱮᱥ ᱠᱩᱢᱟᱨ ᱴᱩᱰᱩᱣᱟᱜ ᱠᱟᱛᱷᱟ ᱟᱸᱡᱚᱢ ᱠᱟᱛᱮ ᱤᱧᱟᱹᱜ ᱫᱤᱢᱟᱜᱽ ᱥᱮ ᱵᱟᱝ ᱠᱷᱟᱨᱟᱯ ᱪᱟᱵᱟᱭᱮᱱᱟ᱾ ᱵᱷᱳᱥᱲᱤ ᱵᱟᱞᱟ ᱱᱤᱛᱚᱝ ᱤᱧ ᱧᱟᱢ ᱞᱮᱠᱷᱟᱱ ᱱᱤᱛᱚᱝ ᱤᱧ ᱯᱤᱴᱟᱹᱣ ᱠᱮᱭᱟ, ᱱᱚᱝᱠᱟ ᱨᱟᱸᱜᱟᱣ ᱤᱧ ᱟᱹᱭᱠᱟᱹᱣ ᱮᱫᱟ᱾ ᱡᱮ ᱵᱚᱞᱮ, ᱟᱨᱮ ᱵᱷᱟᱭ, ᱵᱟᱢ ᱠᱩᱥᱤᱣᱟᱭᱟ, ᱵᱟᱝ ᱢᱤᱫᱩᱜ ᱠᱟᱱ ᱛᱟᱵᱮᱱᱟ, ᱟᱨᱮ ᱡᱩᱫᱟᱹᱜ ᱵᱮᱱ ᱥᱮ, ᱵᱷᱮᱜᱟᱨᱚᱜ ᱵᱮᱱ ᱥᱮ᱾ ᱩᱱᱤ ᱜᱚᱡᱚᱜ ᱨᱮᱱᱟᱜ ᱪᱮᱫ ᱠᱟᱛᱷᱟ ᱢᱮᱛᱟᱣᱟᱭᱟ? ᱠᱚᱞ ᱨᱮᱠᱚᱨᱰᱤᱝ ᱨᱮ ᱱᱚᱝᱠᱟᱭ ᱢᱮᱱ ᱠᱟᱜᱼᱟ ᱡᱮ, "ᱜᱚᱡᱚᱜ ᱢᱮ, ᱪᱮᱫᱟᱜ ᱵᱟᱢ ᱜᱚᱡᱚᱜ ᱠᱟᱱᱟ? ᱜᱚᱡᱚᱜ ᱢᱮ᱾ ᱠᱷᱩᱵ ᱪᱚᱢ ᱢᱮᱱᱮᱫ ᱛᱟᱦᱮᱱᱟ, ᱜᱚᱡᱚᱜ ᱟᱹᱧ, ᱜᱚᱡᱚᱜ ᱟᱹᱧ᱾" ᱚᱱᱠᱟ ᱠᱚᱞ ᱨᱮᱠᱚᱨᱰᱤᱝ ᱨᱮ ᱢᱮᱛᱟᱭ ᱠᱟᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱚᱥᱳᱠ ᱠᱩᱢᱟᱨ ᱴᱩᱰᱩ ᱡᱮ ᱛᱤᱱ ᱢᱟᱨᱟᱝ ᱵᱷᱳᱥᱲᱤ ᱵᱟᱞᱟ ᱦᱚᱲ ᱠᱟᱱᱟᱭ᱾ ᱟᱯᱮ ᱱᱚᱣᱟ ᱠᱚᱞ ᱨᱮᱠᱚᱨᱰᱤᱝ ᱟᱸᱡᱚᱢ ᱠᱟᱛᱮ ᱯᱮ ᱵᱩᱡᱷᱟᱹᱣ ᱫᱟᱲᱮᱭᱟᱜᱼᱟ, ᱥᱮ ᱡᱟᱦᱟᱸ ᱱᱳᱴᱤᱥ, ᱡᱟᱦᱟᱸ ᱠᱟᱜᱚᱡᱽ ᱨᱮ ᱚᱞ ᱦᱚᱴᱚ ᱠᱟᱜᱼᱟ ᱩᱱᱤ ᱢᱟᱹᱭ ᱜᱤᱫᱽᱨᱟᱹ, ᱚᱱᱟ ᱠᱟᱜᱚᱡᱽ ᱨᱮᱱᱟᱜ ᱡᱮᱴᱟ ᱚᱞ ᱢᱮᱱᱟᱜᱼᱟ, ᱚᱱᱟ ᱠᱟᱛᱷᱟ ᱟᱸᱡᱚᱢ ᱠᱟᱛᱮ ᱟᱯᱮ ᱦᱚᱸᱯᱮ ᱟᱹᱰᱤ ᱢᱟᱨᱟᱝ ᱦᱩᱫᱤᱥ ᱨᱮᱯᱮ ᱧᱩᱨᱩᱜᱼᱟ ᱡᱮ ᱛᱤᱱ ᱢᱟᱨᱟᱝ ᱵᱷᱳᱥᱲᱤ ᱵᱟᱞᱟ ᱠᱟᱱᱟᱭ, ᱛᱤᱱ ᱢᱟᱨᱟᱝ ᱵᱚᱠᱟᱪᱚᱫᱟ ᱦᱚᱲ ᱠᱟᱱᱟᱭ᱾ ᱟᱯᱮ ᱚᱱᱟ ᱟᱸᱡᱚᱢ ᱠᱟᱛᱮ ᱜᱮᱯᱮ ᱵᱩᱡᱷᱟᱹᱣ ᱫᱟᱲᱮᱭᱟᱜᱼᱟ᱾ ᱛᱚ ᱱᱚᱣᱟ ᱠᱚ ᱵᱟᱨᱮᱛᱮ ᱟᱵᱚᱨᱮᱱ ᱫᱟᱫᱟ ᱤᱭᱩᱴᱩᱵᱟᱨ ᱢᱟᱹᱨᱰᱤ ᱵᱟᱭᱟᱨ ᱡᱟᱸᱪ ᱯᱟᱲᱛᱟᱞ ᱠᱮᱫᱟᱭ, ᱟᱨᱮ ᱧᱮᱞ ᱠᱮᱫᱟ, ᱛᱩᱞᱟᱹ ᱡᱚᱠᱷᱟ ᱠᱮᱫᱟᱭ, ᱟᱨ ᱟᱵᱚ ᱠᱚ ᱛᱟᱞᱟᱨᱮ ᱥᱚᱫᱚᱨ ᱠᱟᱜᱼᱟ᱾ ᱟᱨ ᱥᱚᱫᱚᱨ ᱠᱟᱜ ᱠᱷᱟᱹᱛᱤᱨ ᱛᱮ ᱩᱱᱤ ᱦᱚᱛᱮᱛᱮ ᱡᱮᱴᱟ ᱥᱟᱹᱨᱤ ᱥᱟᱪᱪᱟᱭ ᱠᱟᱱᱟ, ᱡᱮᱴᱟᱭ ᱛᱚᱞᱟᱥ ᱧᱟᱢ ᱠᱟᱜ ᱛᱟᱵᱚᱱᱟ, ᱡᱮᱴᱟᱭ ᱛᱩᱢᱟᱹᱞ ᱧᱟᱢ ᱠᱟᱜ ᱛᱟᱵᱚᱱᱟ, ᱥᱟᱹᱵᱩᱛ ᱠᱟ ᱛᱚᱨ ᱯᱚᱨ ᱩᱱᱤ ᱜᱮ ᱟᱸᱡᱚᱢ ᱟᱵᱚᱱᱟ ᱟᱨ ᱵᱚᱱ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱢᱟᱹᱨᱰᱤ ᱵᱟᱭᱟᱨ ᱵᱚᱭᱦᱟᱣᱟᱜ, ᱫᱟᱫᱟᱣᱟᱜ ᱠᱟᱛᱷᱟ ᱜᱮᱵᱚᱱ ᱟᱸᱡᱚᱢ ᱯᱟᱹᱦᱤᱞᱟ, ᱪᱮᱫ ᱪᱮᱫ ᱠᱚ ᱚᱱᱟ ᱥᱟᱹᱵᱩᱛ ᱮ ᱯᱮᱥ ᱟᱠᱟᱫᱼᱟ, ᱪᱮᱫ ᱪᱮᱫ ᱠᱚᱭ ᱫᱮᱠᱷᱟᱣ ᱟᱠᱟᱫ ᱵᱚᱱᱟ, ᱚᱱᱟ ᱵᱚᱱ ᱧᱮᱞ ᱯᱟᱹᱦᱤᱞᱟ, ᱛᱟᱨ ᱱᱟᱜ ᱵᱚᱱ ᱠᱟᱛᱷᱟᱜ ᱠᱟᱱᱟ᱾ Call recording. Hello. Hello. ᱟᱸᱡᱚᱢ ᱯᱮ ᱦᱟᱸᱜ, ᱦᱮᱞᱳ ᱦᱮᱞᱳ ᱮᱫᱟᱭ, ᱵᱟᱭ ᱨᱚᱲ ᱠᱟᱫᱟ ᱚᱱᱛᱮ ᱠᱷᱚᱡ ᱦᱟᱸᱜ᱾ ᱢᱩᱠᱮᱥ ᱴᱩᱰᱩ, ᱡᱟᱦᱟᱸ ᱫᱚ ᱮᱢ ᱴᱩᱨᱠᱩ ᱴᱩᱰᱩ ᱢᱮᱱᱛᱮ ᱧᱩᱛᱩᱢ ᱦᱮᱱᱟᱜ ᱛᱟᱭᱟ᱾ ᱦᱮᱞᱳ᱾ ᱯᱨᱚᱰᱟᱠᱥᱚᱱ ᱠᱚᱨᱮ ᱫᱚ ᱥᱤᱵᱤᱞ ᱠᱟᱛᱷᱟ ᱯᱨᱚᱰᱟᱠᱥᱚᱱ ᱨᱮ ᱥᱮᱱ ᱠᱟᱛᱮ ᱯᱮ ᱧᱮᱞ ᱫᱟᱲᱮᱭᱟᱜᱼᱟ ᱤᱭᱩᱴᱩᱵ ᱠᱚᱨᱮ᱾ ᱯᱳᱥᱴ ᱢᱟᱨᱟᱣ ᱢᱮ, ᱡᱟᱦᱟᱸ ᱛᱤᱱᱟᱹᱜ ᱢᱟᱨᱟᱣ, ᱢᱟᱨᱟᱣ ᱢᱮ᱾ ᱵᱷᱤᱰᱤᱭᱳᱢ ᱰᱤᱞᱤᱴ ᱛᱤᱧᱟ ᱥᱮ ᱵᱟᱝ? ᱯᱳᱥᱴ ᱢᱟᱨᱟᱣ ᱢᱮ, ᱢᱟᱨᱟᱣ ᱢᱮ, ᱛᱤᱱᱟᱹᱜ ᱢᱟᱨᱟᱣ? ᱵᱷᱤᱰᱤᱭᱳᱢ ᱰᱤᱞᱤᱴ ᱛᱤᱧᱟ ᱥᱮ ᱵᱟᱝ? ᱵᱷᱤᱰᱤᱭᱳ ᱰᱤᱞᱤᱴ ᱜᱮᱭᱟ, ᱛᱟᱨ ᱢᱟᱱᱮ ᱪᱮᱫ ᱞᱮᱠᱟ? ᱛᱟᱨ ᱢᱟᱱᱮ ᱪᱮᱫ ᱞᱮᱠᱟ? ᱴᱷᱤᱠ ᱜᱮᱭᱟ, ᱵᱟᱹᱧ ᱰᱤᱞᱤᱴᱟ᱾ ᱟᱨ ᱪᱮᱫ ᱢᱮᱱᱫᱟ? ᱴᱷᱤᱠ ᱜᱮᱭᱟ᱾ ᱟᱸᱡᱚᱢ ᱯᱮ᱾ ᱱᱟᱠᱷᱨᱟ, ᱤᱱᱠᱟ ᱱᱚᱛᱮ ᱱᱟᱠᱷᱨᱟᱭᱟ᱾ ᱪᱮᱫ ᱱᱟᱠᱷᱨᱟ ᱠᱟᱱᱟ? ᱱᱟᱠᱷᱨᱟᱭᱟ ᱢᱟ᱾ ᱟᱢ ᱵᱷᱤᱰᱤᱭᱳᱢ ᱰᱤᱞᱤᱴᱟ ᱥᱮ ᱵᱟᱝ? ᱫᱷᱟᱱᱵᱟᱫᱽ ᱡᱟ, ᱫᱷᱟᱱᱵᱟᱫᱽ ᱡᱟ᱾ ᱫᱷᱟᱱᱵᱟᱫᱽ ᱫᱚ ᱪᱮᱫ ᱞᱟᱹᱜᱤᱫ ᱪᱟᱞᱟᱜᱼᱟ? ᱟᱨ ᱵᱷᱤᱰᱤᱭᱳ ᱞᱟᱹᱜᱤᱫ᱾ ᱪᱮᱫ ᱞᱟᱹᱜᱤᱫ ᱫᱷᱟᱱᱵᱟᱫᱽ? ᱦᱤᱡᱩᱜ ᱫᱮᱞᱟ᱾ ᱫᱷᱟᱱᱵᱟᱫᱽ ᱫᱚ ᱪᱮᱫ ᱞᱟᱹᱜᱤᱫ ᱪᱟᱞᱟᱜᱼᱟ? ᱱᱚᱣᱟ ᱫᱷᱟᱱᱵᱟᱫᱽ ᱫᱚ ᱚᱱᱟ ᱤᱭᱟᱹ ᱥᱤᱫᱷᱟᱱᱛᱚ ᱴᱷᱮᱱ᱾ ᱵᱟᱹᱧ ᱪᱟᱞᱟᱜᱼᱟ ᱱᱤᱛᱚᱜ᱾ ᱠᱟᱴᱢᱟᱱ ᱯᱷᱳᱴᱳ ᱦᱤᱡᱩᱜ ᱫᱮᱞᱟ᱾ ᱰᱤᱞᱤᱴ ᱠᱟᱹᱛᱤᱧ ᱢᱮ᱾ ᱦᱮᱡ ᱫᱟᱲᱮᱭᱟᱜᱼᱟᱢ? ᱟᱵᱚ ᱵᱟᱝ ᱰᱤᱞᱤᱴᱚᱜᱼᱟ᱾ ᱱᱩᱭ ᱞᱟᱹᱭ ᱢᱮ᱾ ᱟᱨ ᱠᱟᱛᱷᱟ ᱠᱚ ᱵᱟᱭ ᱥᱚᱢᱟᱫᱷᱟᱱᱚᱜᱼᱟ ᱥᱮ ᱵᱤᱴᱤ? ᱟᱢ ᱦᱚᱦᱚ ᱞᱮᱫᱟ᱾ ᱰᱤᱞᱤᱴ ᱠᱟᱹᱛᱤᱧ ᱢᱮ᱾ ᱟᱫᱚᱢ ᱦᱚᱦᱚ ᱞᱮᱫᱟ, ᱪᱮᱠᱟᱭᱟᱢ, ᱞᱟᱱᱟᱢ, ᱯᱷᱟᱱᱟᱢ᱾ ᱱᱚᱣᱟ ᱠᱚ ᱧᱮᱞᱮᱫ ᱛᱟᱢᱟ, ᱞᱟᱡᱟᱣ ᱢᱟᱡᱟᱣ ᱜᱚᱡᱚᱜ ᱢᱮ, ᱞᱟᱹᱭᱟᱢ ᱠᱟᱹᱱᱟᱹᱧ ᱱᱤᱛᱚᱜ ᱫᱚ᱾ ᱵᱟᱥ, ᱚᱱᱟᱜᱮ ᱢᱮᱱᱟᱜᱼᱟ᱾ ᱞᱟᱡᱟᱣ ᱢᱟᱡᱟᱣ ᱜᱚᱡᱚᱜ ᱢᱮ᱾ ᱟᱢ ᱫᱚ ᱢᱮᱱ ᱢᱮ, ᱜᱚᱡᱚᱜ ᱢᱮ, ᱞᱟᱹᱭ ᱢᱟ, ᱜᱚᱡᱚᱜ ᱢᱮ ᱱᱤᱛᱚᱜ᱾ ᱢᱟ᱾ ᱵᱷᱤᱰᱤᱭᱳ ᱰᱤᱞᱤᱴ ᱠᱟᱹᱛᱤᱧ ᱢᱮ᱾ ᱜᱚᱡ ᱫᱟᱲᱮᱭᱟᱜᱼᱟᱢ? ᱵᱷᱤᱰᱤᱭᱳ ᱰᱤᱞᱤᱴ ᱠᱟᱹᱛᱤᱧ ᱢᱮ᱾ ᱚ, ᱥᱤᱲᱤ ᱪᱚ ᱞᱟᱱᱴᱤ ᱪᱚ ᱜᱚᱡᱚᱜ᱾ ᱟᱸᱡᱚᱢ ᱠᱮᱫᱟ ᱯᱮ? ᱞᱟᱡᱟᱣ ᱢᱟᱡᱟᱣ ᱜᱚᱡᱚᱜ ᱢᱮ᱾ ᱟᱢ ᱫᱚ ᱢᱮᱱ ᱢᱮ, ᱜᱚᱡᱚᱜ ᱢᱮ, ᱞᱟᱹᱭ ᱢᱟ, ᱜᱚᱡᱚᱜ ᱢᱮ ᱱᱤᱛᱚᱜ᱾ ᱢᱟ᱾ ᱵᱷᱤᱰᱤᱭᱳ ᱰᱤᱞᱤᱴ ᱠᱟᱹᱛᱤᱧ ᱢᱮ᱾ ᱜᱚᱡ ᱫᱟᱲᱮᱭᱟᱜᱼᱟᱢ? ᱵᱷᱤᱰᱤᱭᱳ ᱰᱤᱞᱤᱴ ᱠᱟᱹᱛᱤᱧ ᱢᱮ᱾ ᱚ, ᱥᱤᱲᱤ ᱪᱚ ᱞᱟᱱᱴᱤ ᱪᱚ ᱜᱚᱡᱚᱜ᱾ ᱵᱟᱥ, ᱱᱤᱱ ᱢᱟᱨᱟᱝ ᱜᱮᱭᱟ᱾ ᱛᱚ, ᱱᱚᱜᱼᱚᱭ ᱧᱮᱞ ᱯᱮ, ᱪᱮᱫ ᱮ ᱚᱞ ᱟᱠᱟᱜᱼᱟ, ᱥᱟᱭᱤᱰ ᱨᱮ ᱧᱮᱞ ᱯᱮ ᱛᱷᱚᱲᱮ ᱜᱟᱱ᱾ ᱛᱤᱱ ᱴᱷᱚ, ᱢᱟᱱᱮ ᱛᱤᱱ ᱯᱮᱡᱽ ᱢᱮᱱᱟᱜᱼᱟ, ᱢᱤᱫᱴᱮᱱ ᱟᱫᱷᱟ ᱜᱮ, ᱵᱟᱨᱭᱟ ᱯᱷᱩᱞ ᱯᱷᱩᱞ ᱜᱮ᱾ ᱢᱟᱱᱮ 2.5 ᱯᱮᱡᱽ ᱵᱚᱱ ᱢᱮᱱ ᱫᱟᱲᱮᱭᱟᱜᱼᱟ, 2.5 ᱠᱷᱚᱱ ᱦᱚᱸ ᱠᱚᱢ ᱧᱚᱜ ᱵᱚᱱ ᱢᱮᱱ ᱫᱟᱲᱮᱭᱟᱜᱼᱟ, ᱴᱷᱤᱠ ᱜᱮᱭᱟ᱾ ᱱᱚᱰᱮ ᱰᱮᱴ ᱮ ᱚᱞ ᱦᱚᱪᱚ ᱠᱟᱜᱼᱟ 28/4/2025᱾ ᱦᱤᱱᱫᱤ ᱛᱮ ᱚᱞ ᱠᱟᱫᱟᱭ, ᱤᱧ ᱫᱚ ᱦᱚᱲ ᱛᱤᱧ ᱯᱟᱲᱦᱟᱣ ᱟᱯᱮ ᱠᱟᱱᱟ ᱦᱟᱸᱜ᱾ ᱱᱚᱰᱮ ᱚᱞ ᱠᱟᱫᱟᱭ ᱪᱚᱴ ᱩᱛᱟᱹᱨ ᱨᱮ, "ᱞᱟᱵᱷ ᱢᱩᱠᱮᱥ ᱴᱩᱰᱩ ᱮᱢ ᱴᱩᱨᱠᱩ ᱴᱩᱰᱩ", ᱰᱟᱭᱨᱮᱠᱴ ᱧᱩᱛᱩᱢᱮ ᱢᱮᱱᱥᱚᱱ ᱟᱠᱟᱫᱼᱟ᱾ 28/4/2025 को मुकेश टुडू ने हमको लेकर गए थे अपना घर। ᱠᱩᱲᱤ ᱚᱞ ᱦᱚᱪᱚᱭᱮᱫᱟᱭ ᱡᱮ 28/4/2025 ᱦᱤᱞᱳᱜ ᱢᱩᱠᱮᱥ ᱴᱩᱰᱩ ᱤᱧ ᱟᱠᱚ ᱚᱲᱟᱜ ᱮ ᱤᱫᱤ ᱠᱤᱫᱤᱧᱟ᱾ ᱟᱨ 28/4/2025 से लेकर 2/5/2025 तक रखा अपना घर में। ᱢᱚᱛᱞᱚᱵ 28/4/2025 ᱠᱷᱚᱱ 2/5, ᱢᱟᱱᱮ ᱢᱟᱭ 2 ᱛᱟᱹᱨᱤᱠᱷ ᱦᱟᱹᱵᱤᱡ ᱩᱱᱤ ᱟᱭᱟᱜ ᱚᱲᱟᱜ ᱨᱮ ᱫᱚᱦᱚ ᱠᱮᱫᱮᱭᱟ ᱢᱩᱠᱮᱥ ᱴᱩᱰᱩ ᱱᱩᱭ᱾ और हम लोग 2022 से बात करते हैं, 2022 ᱠᱷᱚᱱ ᱱᱩᱠᱤᱱ ᱜᱟᱞᱢᱟᱨᱟᱜ ᱠᱟᱱᱟ ᱠᱤᱱ᱾ 10/10/2022 को हम लोग मिले थे पूरा डेट के साथ, ᱡᱮᱞᱮᱠᱟ ᱚᱞ ᱠᱟᱱᱟ᱾ और हमको उनके घर ले गए थे, ᱴᱷᱤᱠ ᱜᱮᱭᱟ, ᱟᱭᱟᱜ ᱚᱲᱟᱜ ᱮ ᱤᱫᱤ ᱞᱮᱫᱮᱭᱟ᱾ 28/4/2025 को मुकेश टुडू ने हमको लेकर गए थे अपना घर। 28/4/2025 से लेकर 2/5/2025 तक रखा अपने घर में, ᱢᱟᱱᱮ ᱚᱱᱟᱜᱮ ᱫᱚᱦᱲᱟ ᱛᱮ ᱚᱞ ᱠᱟᱫᱟ᱾ और धनबाद में छोड़ दिया, उनका एक रूम है, धनबाद में छेड़ दिया, ᱚᱱᱠᱟ ᱠᱤᱪᱷᱩ ᱚᱞ ᱠᱟᱱᱟ᱾ उनका एक अपना रूम है, ᱢᱩᱠᱮᱥᱟᱜ ᱢᱤᱫᱴᱮᱱ ᱨᱩᱢ ᱢᱮᱱᱟᱜᱼᱟ᱾ हम दोनों रहते थे, 2 दिन तक रहा, 2 ᱫᱤᱱ ᱦᱟᱹᱵᱤᱡ ᱚᱸᱰᱮ ᱠᱤᱱ ᱛᱟᱦᱮᱱᱟ साथ में, और बोले कि तुम्हारा घाव ठीक हो जाने तक घर मत जाना, ᱟᱢᱟᱜ ᱜᱷᱟᱣ ᱵᱟᱝ ᱴᱷᱤᱠᱚᱜ ᱦᱟᱹᱵᱤᱡ ᱚᱲᱟᱜ ᱟᱞᱚᱢ ᱪᱟᱞᱟᱜᱼᱟ᱾ घाव ठीक हो जाए तो जाना, ᱜᱷᱟᱣ ᱴᱷᱤᱠ ᱞᱮᱱ ᱛᱟᱢ ᱠᱷᱟᱱ ᱜᱮ ᱚᱲᱟᱜ ᱪᱟᱞᱟᱜ ᱢᱮ᱾ 28/4/2025 को मुकेश टुडू ने अपने घर लेकर गए थे, ᱟᱨᱦᱚᱸ ᱚᱱᱟᱜᱮ ᱚᱞ ᱦᱚᱪᱚᱭᱮᱫᱟᱭ, ᱚᱲᱟᱜ ᱛᱮ ᱤᱫᱤ ᱞᱮᱫᱟᱭ 28 ᱮᱯᱨᱤᱞ ᱦᱤᱞᱳᱜ᱾ तो मुकेश ने मेरे वीडियो बनाई है, ᱢᱩᱠᱮᱥ ᱩᱱᱤᱭᱟᱜ ᱵᱷᱤᱰᱤᱭᱳᱭ ᱵᱮᱱᱟᱣ ᱠᱟᱫᱟ, ᱡᱟᱦᱟᱸ ᱪᱮᱫ ᱞᱮᱠᱟᱱᱟᱜ ᱵᱷᱤᱰᱤᱭᱳ ᱵᱷᱟᱭᱨᱟᱞᱚᱜ ᱠᱟᱱᱟ ᱚᱱᱟ ᱦᱚᱸᱧ ᱞᱟᱹᱭ ᱟᱯᱮ ᱠᱟᱱᱟ, ᱴᱷᱤᱠ ᱜᱮᱭᱟ ᱦᱟᱸᱜ᱾ बनाई है और मेरा हाथ पैर दोनों बांध दिया था, ᱛᱤ ᱟᱨ ᱡᱟᱸᱜᱟ ᱵᱟᱱᱟᱨᱮ ᱛᱚᱞ ᱟᱠᱟᱫ ᱛᱟᱭ ᱛᱟᱦᱮᱱᱟ और वीडियो बनाया है, मतलब वीडियो बनाई है, ᱢᱚᱛᱞᱚᱵ ᱛᱤ ᱡᱟᱸᱜᱟ ᱛᱚᱞ ᱠᱟᱛᱮ ᱩᱱᱤᱭᱟᱜ ᱵᱷᱤᱰᱤᱭᱳ, ᱢᱟᱱᱮ ᱵᱟᱹᱲᱤᱡ ᱵᱷᱤᱰᱤᱭᱳ ᱵᱮᱱᱟᱣ ᱠᱟᱫᱟ᱾ ᱱᱚᱰᱮ ᱰᱮᱡ ᱢᱟᱨᱟᱝ ᱤᱧ ᱞᱟᱹᱭ ᱟᱯᱮ ᱠᱟᱱᱟ ᱪᱮᱫ ᱞᱮᱠᱟᱱᱟᱜ ᱵᱷᱤᱰᱤᱭᱳ ᱵᱷᱟᱭᱨᱟᱞ ᱞᱮᱱᱟ᱾ ᱩᱱᱤ ᱢᱤᱫ ᱛᱤ ᱫᱚ ᱨᱟᱲᱟ ᱜᱮ ᱛᱟᱦᱮᱸ ᱠᱟᱱ ᱛᱟᱭᱟ, ᱢᱤᱫ ᱛᱤ ᱫᱚ ᱵᱟᱭ ᱦᱤᱞᱟᱹᱣᱮᱫ ᱛᱟᱦᱮᱱᱟ, ᱢᱚᱛᱞᱚᱵ ᱛᱚᱞ ᱜᱮ ᱛᱟᱦᱮᱸ ᱠᱟᱱ ᱛᱟᱭᱟ, ᱟᱨᱦᱚᱸ ᱴᱷᱮᱠᱟᱱ ᱵᱟᱹᱱᱩᱜᱼᱟ, ᱦᱟᱞᱟᱝᱠᱤ ᱧᱮᱞ ᱫᱚ ᱦᱟᱸᱜ ᱵᱟᱝ ᱧᱮᱞ ᱴᱷᱤᱠᱚᱜ ᱠᱟᱱᱟ᱾ ᱡᱟᱸᱜᱟ ᱥᱮᱫ ᱦᱚᱸ ᱩᱱᱟᱹᱜ ᱵᱟᱭ ᱪᱷᱟᱴᱯᱟᱴᱟᱣ ᱫᱟᱲᱮᱭᱟᱜ ᱠᱟᱱᱟ, ᱦᱟᱱᱛᱮ ᱱᱟᱛᱮ ᱵᱟᱭ ᱯᱟᱞᱴᱟᱣ ᱫᱟᱲᱮᱭᱟᱜ ᱠᱟᱱᱟ, ᱛᱚ ᱵᱟᱵᱚᱱ ᱞᱟᱹᱭ ᱫᱟᱲᱮᱭᱟᱜᱼᱟ, ᱤᱥᱞᱤᱭᱮ ᱠᱤ ᱠᱮᱢᱮᱨᱟ ᱨᱮ ᱵᱟᱝ ᱧᱮᱞᱚᱜ ᱠᱟᱱᱟ ᱛᱚᱞ ᱟᱠᱟᱫ ᱛᱟᱦᱮᱱᱟᱭ ᱥᱮ ᱵᱟᱝ᱾ ᱢᱮᱱᱠᱷᱟᱱ ᱰᱟᱸᱰᱟ ᱠᱷᱚᱱ ᱞᱟᱛᱟᱨ ᱫᱚ ᱯᱩᱨᱟᱹ ᱮᱠᱮᱱ ᱦᱚᱲᱢᱚ ᱜᱮ ᱛᱟᱦᱮᱸ ᱠᱟᱱ ᱛᱟᱭᱟ᱾